ᱳᱠᱮ, ᱴᱷᱤᱠ ᱜᱮᱭᱟ, ᱠᱩᱞᱤ ᱫᱟᱲᱮᱭᱟᱹᱧᱟᱢ ᱛᱚ᱾ ᱟᱫᱚ ᱱᱚᱜᱼᱚ ᱱᱟ ᱠᱚᱜᱮ ᱦᱩᱱᱟᱹᱝ ᱜᱟᱞᱢᱟᱨᱟᱣ ᱨᱮᱱᱟᱜ ᱛᱟᱦᱮᱸ ᱠᱟᱱᱟ᱾ ᱟᱢᱟᱜ ᱢᱚᱱᱮ ᱨᱮ ᱪᱮᱫ ᱞᱮᱠᱟᱱ ᱠᱟᱛᱷᱟ ᱠᱚ ᱩᱭᱦᱟᱹᱨ ᱢᱮᱱᱟᱜᱼᱟ, ᱤᱱᱟᱹ ᱠᱚᱜᱮ ᱦᱩᱱᱟᱹᱝ ᱵᱟᱰᱟᱭ ᱥᱟᱱᱟ ᱠᱟᱱᱟ᱾ ᱟᱨ ᱨᱳᱥᱴᱟᱨ ᱠᱚᱢᱟ ᱨᱳᱥᱴᱤᱝ ᱞᱮᱠᱟᱱ ᱠᱟᱛᱷᱟ ᱠᱚ ᱟᱹᱰᱤ ᱞᱮᱠᱟᱱ ᱠᱚ ᱚᱰᱚᱠᱮᱫ ᱜᱮᱭᱟ᱾ ᱦᱳᱭ, ᱦᱳᱭ, ᱦᱳᱭ᱾ ᱦᱳᱭ, ᱦᱳᱭ᱾ ᱦᱮᱸ᱾ ᱟᱫᱚ ᱚᱱᱟᱜᱮ ᱦᱟᱸᱜ ᱯᱷᱳᱱ ᱱᱚᱢᱵᱚᱨ ᱯᱟᱱᱛᱮ ᱯᱟᱱᱛᱮ ᱧᱟᱢ ᱦᱩᱭᱮᱱ ᱜᱮᱭᱟ᱾ ᱟᱫᱚ ᱢᱮᱱᱮᱫ ᱦᱟᱯᱮ ᱱᱩᱭ ᱵᱤᱴᱤ ᱥᱟᱞᱟᱜ ᱜᱟᱞᱢᱟᱨᱟᱣ ᱦᱩᱭᱩᱜᱼᱟ ᱛᱮᱦᱮᱧ᱾ ᱱᱩᱭ ᱦᱚᱸ ᱨᱳᱥᱴᱟᱨ ᱚᱰᱚᱠ ᱟᱠᱟᱱ ᱜᱮᱭᱟ, ᱟᱨ ᱟᱡ ᱦᱤᱥᱟᱹᱵ ᱥᱮᱫ ᱛᱮᱦᱚᱸ ᱟᱡᱟᱜ ᱞᱮᱠᱟ ᱱᱟᱦᱟᱜ ᱡᱚᱛᱚ ᱦᱚᱲ ᱜᱮ ᱦᱟᱸᱜ ᱟᱯᱟᱱ ᱟᱹᱯᱤᱱ ᱢᱟ ᱱᱟᱦᱟᱜ ᱵᱮᱥ ᱜᱮᱵᱚ ᱩᱭᱦᱟᱹᱨᱟ᱾ ᱦᱳᱭ, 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 ᱦᱳᱭ᱾ ᱡᱟᱦᱟᱸ ᱜᱮ ᱡᱟᱦᱟᱱᱟᱜ ᱠᱟᱹᱢᱤ, ᱵᱷᱩᱞᱮ ᱠᱟᱹᱢᱤ ᱟᱨ ᱵᱟᱠᱷᱟᱱ, ᱦᱳᱭ, ᱵᱷᱩᱞᱮ ᱠᱟᱹᱢᱤ, ᱵᱮᱥᱮ ᱠᱟᱹᱢᱤ, ᱡᱟᱦᱟᱸ ᱜᱮ ᱟᱯᱟᱱ ᱟᱹᱯᱤᱱ ᱡᱮ ᱡᱟᱨᱟᱜ ᱩᱭᱦᱟᱹᱨ ᱛᱮᱫᱚ ᱱᱟᱦᱟᱜ ᱵᱮᱥ ᱜᱮᱵᱚ ᱠᱟᱹᱢᱤ ᱠᱟᱱᱟ᱾ ᱦᱮᱸ, ᱦᱮᱸ᱾ ᱟᱫᱚ ᱥᱟᱸᱜᱮ ᱦᱚᱲ ᱠᱚ ᱠᱩᱥᱤ ᱦᱚᱪᱚ ᱞᱮᱠᱟ ᱢᱟ ᱱᱟᱦᱟᱜ ᱡᱚᱛᱚ ᱦᱚᱲ ᱦᱚᱸ ᱥᱚᱢᱵᱷᱚᱵ ᱵᱟᱝ ᱠᱟᱱᱟ, ᱡᱚᱛᱚ ᱦᱚᱲ ᱵᱟᱵᱚᱱ ᱠᱟᱹᱢᱤ ᱫᱚ, ᱵᱟᱝ, ᱵᱟᱝ, ᱮᱠᱫᱚᱢ ᱜᱮ ᱵᱟᱝ ᱯᱚᱥᱤᱵᱚᱞᱟ᱾ ᱟᱫᱚ ᱱᱚᱜᱼᱚᱭ ᱠᱚ ᱨᱳᱥᱴᱟᱨ ᱠᱚ ᱟᱹᱰᱤ ᱞᱮᱠᱟᱱ ᱠᱟᱛᱷᱟ ᱠᱚ ᱦᱟᱹᱨ ᱦᱟᱞᱟᱝᱮᱜᱼᱟ, ᱟᱹᱰᱤ ᱞᱮᱠᱟᱱ ᱠᱟᱛᱷᱟ ᱠᱚ ᱢᱮᱱᱮᱜᱼᱟ, ᱥᱟᱶᱛᱮ ᱯᱞᱟᱥ ᱟᱨᱦᱚᱸ ᱱᱚᱛᱮ ᱟᱢ ᱥᱮᱫ ᱠᱷᱚᱱ ᱦᱚᱸ ᱚᱱᱠᱟ ᱟᱸᱡᱚᱢᱚᱜᱼᱟ᱾ ᱟᱫᱚ ᱢᱚᱱᱮᱨᱮ ᱪᱮᱫ ᱞᱮᱠᱟ ᱩᱭᱦᱟᱹᱨ ᱠᱚ ᱢᱮᱱᱟᱜ ᱛᱟᱵᱚᱱᱟ ᱢᱟᱲᱟᱝ ᱥᱮᱫᱟᱜ ᱠᱟᱹᱢᱤ ᱠᱚ, ᱚᱱᱟ ᱠᱚᱜᱮ ᱵᱟᱲᱟᱭ ᱥᱟᱱᱟ ᱠᱟᱱ ᱛᱟᱦᱮᱸᱫ᱾ ᱚ, ᱢᱚᱱᱮ ᱨᱮᱫᱚ ᱟᱨ, ᱢᱟᱱᱮ ᱪᱮᱫ ᱯᱟᱨᱯᱟᱥ ᱛᱮ? ᱠᱟᱨᱚᱱ ᱡᱚᱛᱚ ᱨᱮᱱᱟᱜ ᱡᱚᱛᱚ ᱰᱤᱯᱷᱟᱨᱮᱱᱴ ᱰᱤᱯᱷᱟᱨᱮᱱᱴ ᱨᱮᱱᱟᱜ ᱮᱱᱥᱟᱨ ᱠᱚ ᱛᱟᱦᱮᱱᱟ, ᱛᱚ ᱚᱠᱟᱴᱟᱜ ᱠᱚᱥᱪᱮᱱ ᱨᱮᱱᱟᱜ ᱮᱱᱥᱟᱨ ᱮᱢ ᱠᱷᱚᱡᱚᱜ ᱠᱟᱱ ᱛᱟᱦᱮᱱᱟ, ᱯᱟᱞᱮᱢ ᱞᱟᱹᱭᱟᱹᱧ ᱠᱷᱟᱱ ᱯᱟᱞᱮ ᱡᱚᱛᱚ ᱠᱚ ᱵᱮᱥ ᱠᱚᱜᱼᱟ᱾ ᱦᱳᱭ, ᱟᱫᱚ ᱱᱚᱜᱼᱚᱭ ᱱᱟᱦᱟᱜ ᱡᱟᱦᱟᱸ ᱫᱚ ᱨᱳᱥᱴᱟᱨ ᱠᱚᱢᱟ ᱟᱹᱰᱤ ᱞᱮᱠᱟ ᱠᱚ ᱢᱮᱱᱮᱫᱼᱟ ᱡᱮ ᱦᱟᱱᱠᱟᱱ ᱜᱮᱭᱟ, ᱱᱷᱟᱝᱠᱟᱱ ᱜᱮᱭᱟ, ᱟᱹᱰᱤ ᱞᱮᱠᱟᱱ ᱠᱟᱛᱷᱟ ᱠᱚ ᱢᱮᱱᱮᱫᱼᱟ᱾ ᱟᱨ ᱱᱚᱜᱼᱚᱭ ᱱᱟᱦᱟᱜ ᱟᱹᱛᱩ ᱦᱚᱲ ᱠᱚᱦᱚᱸ ᱠᱤᱪᱷᱩ ᱱᱟᱦᱟᱜ ᱠᱚ ᱵᱤᱨᱳᱫᱷᱮᱫ ᱞᱮᱠᱟ ᱦᱟᱸᱜ ᱧᱮᱞᱚᱜ ᱠᱟᱱᱟ ᱛᱚ᱾ ᱡᱮ ᱱᱚᱣᱟ ᱠᱚ ᱵᱟᱭ ᱜᱟᱱᱚᱜ ᱠᱟᱱᱟ᱾ ᱵᱟᱝ, ᱱᱤᱭᱟᱹ ᱫᱚ ᱡᱟᱥᱴ ᱟᱹᱞᱤᱧᱟᱜ ᱵᱚᱭᱦᱟ ᱠᱩᱲᱤ ᱠᱚᱲᱟ ᱯᱨᱚᱵᱞᱮᱢ ᱠᱟᱱ ᱛᱟᱹᱞᱤᱧᱟ᱾ That's it. ᱟᱫᱟᱨᱣᱟᱭᱤᱡ ᱫᱚ ᱱᱚᱰᱮ ᱫᱚ ᱟᱠᱚ ᱡᱩᱫᱤ ᱟᱞᱮ ᱩᱱᱤ ᱠᱚᱲᱟ ᱜᱤᱫᱽᱨᱟᱹ ᱡᱮ ᱢᱮᱱᱟᱭ ᱛᱟᱞᱮ, ᱞᱚᱞᱚ ᱵᱚᱦᱚᱜ ᱜᱮ ᱛᱟᱞᱮᱭᱟᱭ ᱥᱮ, ᱚᱱᱟ ᱫᱚ ᱫᱤᱱ ᱪᱟᱞᱟᱜᱼᱟ, ᱡᱚᱛᱚ ᱴᱷᱤᱠᱚᱜᱼᱟ᱾ ᱠᱤᱱᱛᱩ ᱱᱤᱛᱚᱜ ᱫᱚ ᱯᱟᱞᱯᱟᱞᱟᱣ ᱠᱟᱱ ᱛᱟᱞᱮᱭᱟ᱾ ᱟᱫᱚ ᱪᱮᱫ ᱠᱚ ᱞᱟᱹᱞᱟᱹᱭ ᱥᱟᱱᱟ ᱠᱚᱫᱤᱧ, ᱟᱸᱡᱚᱢ ᱠᱤᱫᱟᱹᱧ ᱟᱹᱰᱤ ᱜᱟᱱ, ᱠᱟᱨᱚᱱ ᱟᱞᱮ ᱯᱷᱮᱢᱤᱞᱤ ᱨᱮᱠᱚ ᱡᱚᱵ ᱮᱫᱟ ᱠᱚ ᱥᱮ, ᱛᱚ ᱟᱹᱰᱤ ᱜᱟᱱ ᱤᱧ ᱢᱟᱢᱟ ᱦᱚᱸ ᱠᱤᱱᱛᱩ ᱯᱩᱨᱟᱹ ᱵᱚᱠᱟᱭ ᱢᱮᱱ ᱠᱟᱣᱫᱮᱭᱟᱭ᱾ ᱪᱮᱫ ᱠᱟᱱᱟ, ᱵᱚᱠᱟ ᱢᱟᱥᱴᱟᱨ ᱠᱟᱱᱟᱭ, ᱟᱡ ᱫᱚ ᱠᱟᱛᱷᱟᱭ ᱢᱟᱫᱽᱫᱷᱚᱢᱤᱠ ᱯᱟᱥ ᱠᱚᱲᱟ ᱠᱟᱱᱟᱭ, ᱮᱠᱪᱩᱭᱮᱞᱤ ᱵᱟᱝ ᱠᱟᱱᱟᱭ, ᱢᱟᱫᱽᱫᱷᱚᱢᱤᱠ ᱢᱚᱛᱞᱚᱵ ᱢᱮᱴᱨᱤᱠ ᱮ ᱯᱷᱮᱞ ᱠᱚᱲᱟ ᱜᱤᱫᱽᱨᱟᱹ ᱠᱟᱱ ᱛᱟᱞᱮᱭᱟᱭ᱾ ᱟᱹᱰᱤ ᱜᱟᱱ ᱠᱤᱪᱷᱩ ᱢᱟᱱᱮ ᱯᱟᱨᱥᱚᱱᱟᱞ ᱡᱤᱱᱤᱥ ᱠᱚᱨᱮ ᱫᱚ ᱵᱟᱹᱧ ᱪᱟᱞᱟᱜᱼᱟ, ᱠᱟᱨᱚᱱ ᱤᱱᱟᱹ ᱦᱚᱸ ᱤᱧᱟᱹᱜ ᱫᱚ ᱤᱡᱟᱡᱚᱛ ᱫᱚ ᱵᱟᱹᱱᱩᱜᱼᱟ, ᱡᱟᱦᱟᱸ ᱞᱮᱠᱟ ᱜᱮ ᱯᱟᱨᱥᱚᱱᱟᱞ ᱤᱡ ᱯᱟᱨᱥᱚᱱᱟᱞ᱾ ᱠᱟᱨᱚᱱ ᱨᱤᱞ ᱟᱨ ᱨᱤᱭᱮᱞ ᱢᱚᱫᱽᱫᱷᱮ ᱨᱮ ᱡᱩᱫᱤ ᱰᱤᱯᱷᱟᱨᱮᱱᱥ ᱡᱩᱫᱤ ᱵᱟᱹᱧ ᱫᱚᱦᱚᱭᱟ, ᱛᱟᱦᱚᱞᱮ ᱫᱚ ᱯᱟᱜᱽᱞᱤ ᱠᱩᱲᱤᱭᱟᱜ ᱛᱟᱦᱚᱞᱮ ᱢᱟᱱᱮ ᱚᱱᱟ ᱢᱤᱱᱤᱝ ᱨᱮᱱᱟᱜ ᱢᱚᱛᱞᱚᱵ ᱜᱮ ᱵᱟᱝ ᱛᱟᱦᱮᱸ᱾ ᱦᱩᱭ ᱫᱟᱲᱮᱭᱟᱜᱼᱟ ᱯᱟᱞᱮ ᱫᱩᱱᱤᱭᱟᱹ ᱦᱚᱲ ᱥᱟᱢᱟᱝ ᱨᱮ ᱯᱟᱜᱽᱞᱤ ᱠᱩᱲᱤ ᱵᱚᱞᱮ ᱦᱟᱝᱠᱟᱱ ᱜᱮᱭᱟᱭ, ᱱᱚᱝᱠᱟᱱ ᱜᱮᱭᱟᱭ, ᱠᱤᱱᱛᱩ ᱟᱹᱰᱤ ᱢᱚᱡᱽ ᱛᱮᱜᱮ ᱡᱟᱦᱟᱸ ᱛᱤᱱᱟᱹᱜ ᱜᱮ ᱡᱟᱦᱟᱸᱭᱮ ᱫᱚᱱ ᱦᱚᱪᱚᱣᱟᱱ ᱢᱚᱱ ᱢᱚᱱ ᱛᱮ, ᱠᱤᱱᱛᱩ ᱟᱠᱚ ᱴᱷᱤᱠ ᱠᱚ ᱵᱟᱲᱟᱭᱟ ᱡᱮ ᱱᱩᱭ ᱯᱟᱜᱽᱞᱤ ᱠᱩᱲᱤ ᱴᱷᱮᱡ ᱜᱮ ᱯᱨᱚᱵᱞᱮᱢ ᱨᱮᱫᱚ ᱪᱟᱞᱟᱣ ᱠᱟᱛᱮ ᱩᱱᱤ ᱴᱷᱮᱡ ᱜᱮ ᱥᱚᱞᱵᱷ ᱫᱚ ᱧᱟᱢᱚᱜᱼᱟ᱾ ᱱᱤᱭᱟᱹ ᱠᱟᱱ ᱜᱮᱭᱟ ᱨᱤᱭᱮᱞᱤᱴᱤ, ᱠᱤᱱᱛᱩ ᱱᱤᱭᱟᱹ ᱠᱚ ᱡᱤᱱᱤᱥ ᱵᱟᱹᱧ ᱨᱚᱲᱟ᱾ ᱱᱤᱭᱟᱹ ᱠᱚᱫᱚ ᱡᱟᱥᱴ ᱟᱞᱮ ᱵᱚᱭᱦᱟ ᱠᱩᱲᱤ ᱠᱚᱲᱟ ᱯᱨᱚᱵᱞᱮᱢ ᱠᱟᱱ ᱛᱟᱞᱮᱭᱟ, that's it, others ᱫᱚ ᱪᱮᱫ ᱦᱚᱸ ᱵᱟᱝ᱾ ᱟᱨ ᱨᱳᱥᱴᱟᱨ ᱠᱚᱫᱚ ᱟᱹᱰᱤ ᱨᱚᱠᱚᱢ ᱟᱹᱰᱤ ᱜᱟᱱ ᱠᱟᱛᱷᱟ ᱠᱚ ᱨᱚᱲᱮᱫᱼᱟ ᱠᱚ, ᱦᱟᱱᱟ ᱦᱟᱹᱵᱤ ᱡᱷᱟᱹᱵᱤ, ᱛᱚ ᱚᱱᱟ ᱠᱚᱨᱮ ᱫᱚ ᱠᱳᱱᱳ ᱥᱟᱪᱪᱟᱭ ᱵᱟᱹᱱᱩᱜᱼᱟ᱾ ᱟᱨ ᱡᱩᱫᱤ ᱤᱧᱟᱹᱜ ᱠᱟᱛᱷᱟ ᱩᱪᱷᱟᱹᱞ ᱠᱟᱛᱮ ᱡᱩᱫᱤ ᱨᱮᱵᱷᱮᱱᱤᱭᱩ ᱠᱟᱢᱟᱣ ᱥᱟᱱᱟᱭᱮᱫ ᱠᱚᱣᱟ, ᱛᱚᱵᱮ it's okay, ᱱᱚᱣᱟ ᱢᱟ ᱟᱹᱰᱤ ᱱᱟᱯᱟᱭ ᱨᱮᱱᱟᱜ, ᱟᱹᱰᱤ ᱜᱚᱨᱚᱵᱽ ᱨᱮᱱᱟᱜ ᱠᱟᱛᱷᱟ ᱠᱟᱱᱟ ᱡᱮ ᱤᱧ ᱠᱷᱟᱹᱛᱤᱨ ᱛᱮ ᱡᱟᱦᱟᱸᱭ ᱵᱟᱨᱭᱟ ᱴᱟᱠᱟ ᱛᱚᱨᱟᱭ ᱧᱟᱢᱮᱜᱼᱟ, ᱱᱤᱭᱟᱹ ᱢᱟ ᱟᱹᱰᱤ ᱢᱚᱡᱽ ᱠᱟᱛᱷᱟᱧ ᱢᱮᱛᱟᱣᱟᱜᱼᱟ ᱤᱧ ᱢᱟ᱾ ᱦᱳᱭ ᱛᱚ, ᱚᱱᱟ ᱢᱟ ᱠᱟᱛᱷᱟ ᱠᱟᱱ ᱜᱮᱭᱟ ᱵᱤᱴᱤ᱾ ᱟᱫᱚ ᱛᱮᱦᱮᱧ ᱫᱚ ᱦᱟᱸᱜ ᱤᱧ ᱫᱚ ᱱᱚᱣᱟᱧ ᱢᱮᱱᱟ ᱡᱮ ᱴᱟᱠᱟ ᱠᱟᱢᱟᱣ ᱢᱟ ᱱᱟᱦᱟᱜ ᱟᱹᱰᱤ ᱞᱮᱠᱟ ᱠᱟᱛᱮ ᱜᱮ ᱱᱟᱦᱟᱜ, ᱚᱠᱚᱭ ᱪᱚᱝ ᱠᱩᱢᱵᱽᱲᱩ ᱠᱟᱛᱮ ᱦᱚᱸ, ᱚᱠᱚᱭ ᱠᱚᱪᱚᱝ ᱦᱚᱲ ᱜᱚᱡ ᱠᱟᱛᱮ ᱦᱚᱸ, ᱚᱠᱚᱭ ᱠᱚᱪᱚᱝ ᱱᱟᱦᱟᱜ ᱱᱚᱜᱼᱚ ᱱᱚᱝᱠᱟ ᱨᱳᱥᱴᱤᱝ ᱵᱷᱤᱰᱤᱭᱳ ᱵᱮᱱᱟᱣ ᱠᱟᱛᱮ ᱦᱚᱸ ᱜᱟᱱᱚᱜᱼᱟ᱾ ᱟᱫᱚ ᱛᱮᱦᱮᱧ ᱡᱟᱦᱟᱸ ᱤᱧ ᱠᱟᱛᱷᱟ ᱢᱮᱱ ᱥᱟᱱᱟᱧ ᱠᱟᱱᱟ, ᱡᱟᱦᱟᱸ ᱫᱚ ᱥᱚᱢᱟᱡᱽ ᱯᱨᱚᱛᱤ ᱟᱸᱪ ᱟᱞᱚ ᱦᱤᱡᱩᱜ ᱞᱮᱠᱟᱱ, ᱟᱨ ᱵᱟᱠᱷᱟᱱ ᱥᱟᱶᱛᱟ ᱯᱨᱚᱛᱤ ᱡᱮ ᱟᱵᱚᱨᱮᱱ ᱢᱟᱹᱡᱷᱤ ᱯᱟᱨᱜᱟᱱᱟ, ᱵᱟᱠᱷᱟᱱ ᱟᱹᱛᱩ ᱚᱲᱟᱜ ᱨᱮ ᱡᱟᱦᱟᱸ ᱛᱤᱱᱟᱹᱜ ᱜᱮ ᱡᱮ ᱚᱲᱟᱜ ᱯᱚᱨᱤᱵᱟᱨ ᱨᱮᱱ ᱡᱟᱦᱟᱸ ᱛᱤᱱᱟᱹᱜ ᱢᱟᱢᱟ ᱢᱟᱢᱤ ᱟᱭᱳ ᱵᱟᱵᱟ ᱠᱚ ᱢᱮᱱᱟᱜ ᱟᱠᱟᱫ ᱠᱚᱣᱟ, ᱱᱩᱠᱩ ᱪᱮᱛᱟᱱ ᱨᱮ ᱟᱸᱪ ᱟᱞᱚ ᱦᱤᱡᱩᱜ ᱞᱮᱠᱟᱱᱟᱜ ᱠᱟᱹᱢᱤ ᱠᱚ ᱡᱟᱦᱟᱱᱟᱜ ᱩᱭᱦᱟᱹᱨ, ᱡᱮᱢᱚᱱ ᱱᱚᱝᱠᱟ ᱢᱟ ᱱᱟᱦᱟᱜ ᱠᱚ ᱢᱮᱱᱟ, ᱦᱟᱹᱱᱤ ᱟᱡ ᱟᱭᱳ ᱫᱚ ᱱᱚᱝᱠᱟᱱ ᱜᱮᱭᱟ ᱯᱟᱞᱮ, ᱟᱡ ᱵᱟᱵᱟ ᱫᱚ ᱱᱚᱝᱠᱟᱱ ᱜᱮᱭᱟ ᱯᱟᱞᱮ, ᱛᱮᱦᱮᱧ ᱫᱚᱠᱚ ᱟᱲᱟᱜ ᱜᱤᱰᱤ ᱠᱟᱣᱫᱮᱭᱟ, ᱛᱮᱦᱮᱧ ᱦᱟᱹᱱᱤ ᱟᱡ ᱢᱟᱢᱚ ᱱᱟᱹᱭ ᱢᱟᱢᱚ᱾ ᱵᱟᱝ, ᱵᱟᱝ, ᱧᱮᱞ ᱢᱮ ᱫᱟᱫᱟ, ᱢᱤᱫᱴᱮᱱ ᱡᱤᱱᱤᱥ ᱦᱟᱢᱮᱥᱟ ᱤᱧ ᱢᱤᱫᱴᱮᱱ ᱡᱤᱱᱤᱥ ᱜᱤᱧ ᱢᱮᱱᱟ, ᱚᱠᱚᱭ ᱠᱚ ᱱᱤᱝᱠᱟ ᱠᱚ ᱨᱚᱲᱟ, ᱩᱱᱠᱩ ᱫᱚ ᱥᱟᱹᱨᱤᱱᱟᱜ ᱜᱮ ᱞᱟᱭᱤᱯᱷ ᱨᱮᱫᱚ ᱠᱳᱱᱳ ᱠᱟᱹᱢᱤ ᱵᱟᱹᱱᱩᱜ ᱛᱟᱠᱚᱣᱟ᱾ ᱪᱮᱫᱟᱜ ᱠᱟᱹᱢᱤ ᱵᱟᱹᱱᱩᱜ ᱛᱟᱠᱚᱣᱟ? ᱠᱟᱨᱚᱱ ᱟᱢᱟᱜ ᱡᱩᱫᱤ ᱥᱟᱹᱨᱤ ᱜᱮ ᱡᱩᱫᱤ ᱠᱟᱹᱢᱤ ᱛᱟᱦᱮᱱ ᱛᱟᱢᱟ ᱵᱟᱝ, ᱛᱟᱦᱚᱞᱮ ᱫᱚ ᱦᱚᱲ ᱪᱮᱫ ᱮ ᱪᱤᱠᱟᱹᱭᱮᱫᱟ ᱚᱱᱟ ᱡᱤᱱᱤᱥ ᱨᱮ ᱥᱚᱢᱚᱭ ᱜᱮ ᱯᱷᱩᱨᱥᱚᱛ ᱜᱮ ᱵᱟᱝ ᱛᱟᱦᱮᱱ ᱛᱟᱢᱟ᱾ ᱤᱧ ᱛᱚ ᱦᱚᱲ ᱧᱮᱧᱮᱞ ᱵᱟᱹᱧ ᱪᱟᱞᱟᱜ ᱠᱟᱱᱟ, ᱚᱠᱚᱭ ᱪᱮᱫ ᱮ ᱪᱤᱠᱟᱹᱭᱮᱫᱟ ᱟᱡ ᱞᱟᱭᱤᱯᱷ ᱨᱮ ᱵᱟᱭ ᱪᱤᱠᱟᱹᱭᱮᱫᱟ, ᱤᱧ ᱫᱚ ᱚᱱᱟ ᱢᱮᱢᱮᱱ ᱵᱟᱹᱧ ᱪᱟᱞᱟᱜ ᱠᱟᱱᱟ᱾ ᱠᱟᱨᱚᱱ ᱤᱧᱟᱹᱜ ᱠᱟᱹᱢᱤ ᱢᱮᱱᱟᱜ ᱛᱤᱧᱟᱹ, ᱥᱚᱢᱚᱭ ᱨᱮᱱᱟᱜ ᱢᱩᱞᱞᱚ ᱢᱮᱱᱟᱜ ᱛᱤᱧᱟᱹ᱾ ᱟᱨ ᱚᱱᱮ ᱵᱟᱠᱚ ᱢᱮᱱ ᱠᱟᱣᱫᱟ ᱟᱵᱚ, ᱵᱟᱱᱫᱟᱨ ᱠᱭᱟ ᱡᱟᱱᱮ ᱟᱫᱨᱟᱠ ᱠᱟ ᱥᱣᱟᱫ, ᱛᱚ ᱠᱟᱛᱷᱟ ᱫᱚ ᱦᱚᱸ ᱚᱱᱠᱟᱱ ᱴᱟᱭᱤᱯ ᱨᱮᱱᱟᱜ ᱦᱩᱭᱱᱟ᱾ ᱛᱚ ᱱᱩᱠᱩ ᱴᱷᱮᱡ ᱫᱚ ᱢᱟᱱᱮ ᱯᱟᱲᱦᱟᱜ ᱢᱟ ᱮᱠᱫᱚᱢ ᱡᱤᱨᱳ ᱰᱟᱯᱷᱟᱨ ᱠᱟᱱᱟ ᱠᱚ᱾ ᱠᱟᱨᱚᱱ ᱩᱱᱠᱩ ᱫᱚ ᱠᱷᱟᱹᱞᱤ ᱞᱚᱞᱚ ᱵᱚᱦᱚᱜ ᱟᱨ ᱯᱟᱹᱣᱨᱟᱹ ᱦᱟᱺᱰᱤ ᱚᱠᱟᱨᱮ, ᱚᱸᱰᱮ ᱟᱢ ᱫᱚ ᱪᱟᱞᱟᱣ ᱠᱟᱛᱮ ᱛᱚᱵᱮ ᱜᱤᱧ ᱢᱮᱱᱟ, ᱚ, ᱟᱢ ᱫᱚ ᱢᱚᱡᱽ ᱜᱮᱭᱟ ᱛᱟᱦᱞᱮ᱾ ᱛᱚ ᱚᱱᱠᱟᱱ ᱟᱹᱰᱤ ᱜᱟᱱ ᱜᱩᱱᱟᱹᱱ ᱨᱮᱱᱟᱜ ᱰᱤᱯᱷᱟᱨᱮᱱᱥ ᱢᱮᱱᱟᱜ ᱛᱟᱵᱚᱱᱟ᱾ ᱛᱚ ᱥᱩᱛᱚᱨᱟᱝ ᱚᱠᱚᱭ ᱪᱮᱫ ᱮ ᱢᱮᱱᱫᱟ, ᱩᱱᱤ ᱡᱟᱦᱟᱸᱭ ᱢᱮᱱ ᱠᱮᱫ ᱜᱮ ᱱᱤᱭᱟᱹ ᱠᱟᱛᱷᱟ ᱜᱮ ᱥᱟᱹᱨᱤᱱᱟᱜ ᱠᱚ ᱛᱤᱥ ᱠᱷᱟᱡ ᱛᱤᱥ ᱵᱟᱝ᱾ ᱠᱟᱨᱚᱱ ᱥᱟᱹᱨᱤᱱᱟᱜ ᱫᱚ ᱥᱟᱹᱨᱤᱱᱟᱜ ᱜᱮ ᱛᱟᱦᱮᱱᱟ᱾ ᱡᱟᱦᱟᱸ ᱛᱤᱱᱟᱹᱜ ᱟᱢ ᱵᱟᱨᱚ ᱢᱚᱱ ᱫᱷᱤᱨᱤ ᱛᱮ ᱟᱢᱮᱢ ᱫᱟᱯᱟᱞ ᱠᱮᱫ ᱟᱨᱮᱢ ᱡᱟᱦᱟᱸ ᱞᱮᱠᱟ ᱠᱮᱫ, ᱱᱤᱭᱟᱹ ᱠᱟᱱ ᱜᱮᱭᱟ ᱯᱷᱮᱠᱴ᱾ ᱛᱚ ᱡᱟᱦᱟᱸᱭ ᱡᱩᱫᱤ ᱤᱧᱟᱹᱜ ᱤᱡᱽᱡᱚᱛ ᱩᱪᱷᱞᱟᱹᱣ ᱠᱟᱛᱮ, ᱥᱮ ᱚᱱᱮᱧ ᱢᱮᱱᱟ ᱟᱞᱮ ᱯᱷᱮᱢᱤᱞᱤ ᱨᱮᱱᱟᱜ ᱤᱡᱽᱡᱚᱛ ᱩᱪᱷᱞᱟᱹᱣ ᱠᱟᱛᱮ ᱡᱩᱫᱤ ᱥᱟᱹᱨᱤᱱᱟᱜ ᱜᱮ ᱡᱩᱫᱤ ᱴᱟᱠᱟ ᱠᱟᱢᱟᱭ ᱥᱟᱱᱟᱭᱮᱫ ᱛᱚ ᱠᱟᱢᱟᱭ, ᱟᱞᱮ ᱯᱷᱮᱢᱤᱞᱤ ᱨᱮᱱ ᱫᱚ ᱯᱩᱨᱟᱹ ᱠᱚ ᱢᱮᱱ ᱠᱟᱣᱫᱤᱧᱟ, ᱟᱢ ᱵᱷᱤᱰᱤᱭᱳ ᱵᱮᱱᱟᱣ ᱢᱮ, it's okay. ᱟᱢ ᱩᱱᱠᱩᱣᱟᱜ, ᱤᱧ ᱢᱟ ᱦᱟᱢᱮᱥᱟᱧ ᱢᱮᱱ ᱠᱟᱹᱫᱟᱹᱧ ᱥᱮ, ᱩᱱᱤ ᱠᱚᱲᱟ ᱜᱤᱫᱽᱨᱟᱹ ᱫᱚ ᱢᱟᱱᱮ ᱮᱭᱥᱮ ᱚᱥᱚᱵᱷᱚ ᱠᱚᱲᱟ ᱜᱤᱫᱽᱨᱟᱹ ᱠᱟᱱ ᱛᱟᱞᱮ, ᱦᱮᱡ ᱠᱟᱛᱮ ᱤᱧ ᱥᱟᱶᱛᱮ ᱯᱩᱨᱟᱹ ᱫᱷᱟᱠᱠᱟ ᱫᱷᱟᱹᱠᱠᱤ ᱞᱟᱜᱟᱣ ᱠᱟᱱᱟ᱾ ᱠᱷᱩᱫ ᱟᱡ ᱫᱤᱫᱤ ᱚᱸᱰᱮᱭ ᱛᱟᱦᱮᱸ ᱠᱟᱱᱟ᱾ ᱟᱡ ᱫᱤᱫᱤ ᱤᱧᱮ ᱢᱤᱛᱟᱹᱧ ᱠᱟᱱᱟ, ᱤᱧ ᱡᱩᱫᱤ ᱱᱩᱭ ᱠᱚᱲᱟ ᱜᱤᱫᱽᱨᱟᱹ ᱪᱮᱛᱟᱱ ᱡᱩᱫᱤ ᱡᱟᱦᱟᱱᱟᱜ ᱤᱧ ᱢᱮᱛᱟ ᱠᱮᱭᱟ ᱵᱟᱝ, ᱩᱱᱟᱹᱜ ᱫᱟᱞ ᱜᱟᱸᱰᱟ ᱜᱩᱸᱰᱟ ᱠᱤᱧ ᱵᱟᱰᱟᱭ᱾ ᱛᱟᱦᱚᱞᱮ ᱟᱡ ᱫᱤᱫᱤ ᱨᱮᱱᱟᱜ ᱠᱳᱱᱳ ᱨᱮᱥᱯᱮᱠᱴ ᱵᱟᱹᱱᱩᱜ ᱛᱟᱭᱟ ᱩᱱᱤ ᱠᱚᱲᱟ ᱜᱤᱫᱽᱨᱟᱹ, ᱪᱮᱫᱟᱜ ᱟᱡ ᱫᱚᱭ ᱮᱴᱟᱜ ᱦᱚᱲᱮ ᱨᱮᱥᱯᱮᱠᱴ ᱮᱭᱟ? ᱵᱷᱟᱞᱚ ᱪᱮ ᱢᱚᱱᱫᱚ ᱫᱚ ᱩᱱᱤ ᱫᱚ ᱪᱤᱠᱟᱹᱛᱮ ᱵᱮ-, ᱠᱟᱨᱚᱱ ᱠᱷᱩᱫ ᱟᱠᱚ ᱚᱲᱟᱜ ᱨᱮᱱ ᱦᱚᱲ ᱠᱚ ᱵᱟᱨᱦᱮᱣ ᱠᱟᱫᱮᱭᱟ ᱩᱱᱤ ᱠᱚᱲᱟ ᱜᱤᱫᱽᱨᱟᱹ᱾ ᱢᱟᱱᱮ ᱚᱱᱮ ᱠᱚ ᱵᱟᱠᱚ ᱢᱮᱱ ᱠᱟᱫᱟ, ᱢᱟᱱᱮ ᱛᱮᱡᱽᱡᱚ ᱯᱩᱛᱨᱚ ᱫᱟᱢ ᱵᱩᱡᱷᱟᱹᱣ ᱠᱟᱜ ᱜᱮᱭᱟ, ᱛᱮᱡᱽᱡᱚ ᱯᱩᱛᱨᱚ᱾ ᱟᱢᱮᱢ ᱪᱤᱠᱟᱹᱜ ᱠᱟᱱᱟᱢ ᱪᱤᱠᱟᱹ ᱦᱚᱪᱚᱭᱮᱢ, ᱠᱟᱨᱚᱱ ᱟᱡ ᱵᱟᱵᱟ ᱤᱱᱟᱹᱜ ᱵᱷᱟᱞᱚ ᱦᱚᱲ ᱠᱟᱱᱟᱭ ᱵᱟᱝ ᱫᱟᱫᱟ, ᱪᱮᱫ ᱟᱨᱤᱧ ᱞᱟᱹᱭᱟᱢᱟ᱾ ᱟᱹᱰᱤ ᱢᱚᱡᱽ, ᱢᱟᱱᱮ ᱡᱷᱚᱜᱽᱲᱟ ᱨᱮ ᱵᱟᱭ ᱪᱟᱞᱟᱜᱼᱟ, ᱡᱷᱟᱹᱴᱤ ᱨᱮ ᱵᱟᱭ ᱪᱟᱞᱟᱜᱼᱟ, ᱚᱠᱟ ᱨᱮᱜᱮ ᱵᱟᱭ ᱪᱟᱞᱟᱜᱼᱟ᱾ ᱠᱤᱱᱛᱩ ᱩᱱᱤ ᱠᱚᱲᱟ ᱜᱤᱫᱽᱨᱟᱹ ᱡᱚᱛᱚ ᱦᱚᱲ ᱴᱷᱮᱱ ᱠᱷᱚᱱ ᱟᱡ ᱵᱟᱵᱟ ᱵᱟᱝ ᱚᱱᱟ ᱥᱟᱨ ᱥᱮ ᱡᱷᱩᱠᱟᱹᱣ ᱦᱚᱪᱚ ᱠᱮᱫᱟ᱾ ᱟᱨ ᱱᱩᱭ ᱯᱟᱜᱽᱞᱤ ᱠᱩᱲᱤ ᱢᱟᱢ ᱵᱩᱡᱷᱟᱹᱣᱮᱫ ᱠᱟᱱ ᱜᱮᱭᱟ ᱫᱟ, ᱟᱢᱮᱢ ᱢᱮᱱ ᱫᱟᱲᱮᱭᱟᱜᱼᱟ ᱛᱚ ᱤᱧ ᱪᱮᱫᱟᱜ ᱵᱟᱹᱧ ᱢᱮᱱ ᱫᱟᱲᱮᱭᱟᱜᱼᱟ? ᱤᱧ ᱢᱟ ᱤᱠᱩᱣᱟᱞᱤᱴᱤ ᱨᱮᱱᱟᱜ ᱠᱟᱛᱷᱟᱧ ᱯᱟᱹᱛᱭᱟᱹᱜᱼᱟ, ᱟᱨ ᱚᱱᱟ ᱠᱚ ᱡᱤᱱᱤᱥ ᱜᱮ ᱯᱟᱞᱮ ᱟᱹᱰᱤ ᱜᱟᱱ ᱦᱚᱲ ᱵᱟᱠᱚ ᱠᱩᱥᱤᱭᱟᱜ ᱛᱤᱧᱟᱹ᱾ ᱟᱫᱚ ᱵᱤᱴᱤ, ᱱᱚᱰᱮ ᱢᱤᱫᱴᱟᱝ ᱠᱟᱛᱷᱟᱧ ᱢᱮᱱ ᱠᱟᱫᱟ, ᱱᱚᱰᱮ ᱡᱟᱦᱟᱸ ᱚᱸᱰᱮ ᱱᱟᱦᱟᱜ ᱟᱯᱮ ᱯᱮ ᱜᱟᱯᱟᱞ ᱢᱟᱨᱟᱜ ᱠᱟᱱ, ᱱᱚᱰᱮ ᱡᱟᱦᱟᱸ ᱠᱟᱛᱷᱟ ᱵᱷᱤᱰᱤᱭᱳ ᱨᱮᱱᱟᱜ ᱠᱟᱛᱷᱟ ᱨᱟᱠᱟᱵ ᱠᱟᱱᱟ, ᱡᱮ ᱟᱢᱮᱢ ᱢᱮᱛᱟᱣ ᱠᱟᱱᱟ, ᱤᱧ ᱫᱚ ᱟᱠᱚ ᱠᱚ ᱮᱜᱮᱨ ᱨᱳᱦᱮᱫᱤᱧ ᱠᱟᱱᱟ, ᱚᱱᱟ ᱢᱟᱲᱟᱝ ᱤᱧ ᱮᱜᱮᱨ ᱨᱳᱦᱮᱫᱮᱫ ᱠᱚᱣᱟ ᱱᱟᱦᱟᱜ, ᱚᱱᱠᱟ ᱱᱟᱦᱟᱜ᱾ ᱟᱫᱚ ᱛᱮᱦᱮᱧ ᱱᱟᱦᱟᱜ ᱱᱚᱝᱠᱟ ᱱᱟᱦᱟᱜ ᱟᱹᱰᱤ ᱦᱚᱲ ᱠᱚ ᱢᱮᱱᱮᱫᱼᱟ, ᱟᱢᱮᱢ ᱵᱷᱤᱰᱤᱭᱳᱢ ᱵᱮᱱᱟᱣᱮᱫᱼᱟ ᱢᱮᱱᱛᱮ ᱟᱢᱟᱜ ᱵᱷᱩᱞ ᱠᱚ ᱧᱮᱧᱟᱢᱮᱫ ᱛᱮᱜᱮ ᱱᱟᱦᱟᱜ ᱠᱚ ᱢᱮᱱᱮᱫᱼᱟ ᱱᱚᱝᱠᱟᱱ ᱠᱟᱛᱷᱟ ᱱᱟᱦᱟᱜ᱾ ᱟᱫᱚ ᱤᱧᱤᱧ ᱢᱮᱱᱟᱹᱧ ᱪᱮᱫ? ᱟᱫᱚ ᱵᱷᱤᱰᱤᱭᱳ, ᱤᱧ ᱢᱤᱫᱴᱮᱱ ᱠᱨᱤᱭᱮᱴᱟᱨ ᱠᱟᱹᱱᱟᱹᱧ, ᱤᱧ ᱪᱮᱫ ᱞᱮᱠᱟ ᱵᱷᱤᱰᱤᱭᱳᱧ ᱵᱮᱱᱟᱣᱟ, it's my problem. ᱤᱧᱟᱹᱜ ᱵᱮᱠᱛᱤᱜᱚᱛᱚ ᱵᱮᱯᱟᱨ ᱠᱟᱱᱟ᱾ ᱤᱧ ᱟᱢ ᱴᱷᱮᱱ ᱠᱩᱞᱤᱧ ᱪᱟᱞᱟᱜᱼᱟ, ᱮ ᱵᱷᱟᱭ, ᱪᱮᱫ ᱞᱮᱠᱟ ᱠᱟᱛᱮ ᱵᱷᱤᱰᱤᱭᱳᱧ ᱵᱮᱱᱟᱣᱟ, ᱮ ᱨᱳᱥᱴᱟᱨ ᱠᱚ, ᱪᱮᱫ ᱞᱮᱠᱟ ᱠᱟᱛᱮ ᱵᱷᱤᱰᱤᱭᱳᱧ ᱵᱮᱱᱟᱣᱟ? ᱱᱤᱭᱟᱹ ᱜᱟᱱ, ᱢᱟᱱᱮ, ᱥᱟᱹᱨᱤᱱᱟᱜ ᱠᱟᱛᱷᱟᱧ ᱢᱮᱱᱟ, ᱚᱰᱤᱭᱮᱱᱥ ᱫᱚ ᱵᱟᱝ, ᱚᱰᱤᱭᱮᱱᱥ ᱫᱚ ᱱᱤᱭᱟᱹ ᱠᱟᱛᱷᱟ ᱫᱚ ᱵᱟᱠᱚ ᱵᱟᱲᱟᱭᱟ ᱡᱮ ᱨᱳᱥᱴᱟᱨ ᱫᱚ ᱥᱟᱹᱜᱟᱹᱭ ᱫᱚ ᱟᱹᱰᱤ ᱢᱚᱡᱽ ᱢᱮᱱᱟᱜ ᱛᱟᱠᱚᱣᱟ᱾ ᱠᱤᱱᱛᱩ ᱟᱞᱮ ᱫᱚᱞᱮ ᱠᱟᱹᱢᱤ ᱫᱟᱞᱮ, ᱟᱞᱮ ᱫᱚᱞᱮ ᱠᱨᱤᱭᱮᱴᱟᱨ ᱠᱟᱱᱟ, ᱚᱱᱟ ᱦᱤᱥᱟᱹᱵ ᱛᱮ ᱤᱧ ᱚᱱᱠᱟ ᱨᱳᱥᱴᱟᱨ ᱤᱧ ᱵᱮᱱᱟᱣ ᱫᱟ, ᱩᱱᱤ ᱚᱱᱟᱭ ᱧᱟᱢ ᱫᱟ ᱩᱱᱤ ᱚᱯᱥᱚᱱ᱾ ᱛᱚ ᱱᱤᱭᱟᱹ ᱵᱮᱯᱟᱨ ᱛᱮ ᱡᱩᱫᱤ ᱵᱷᱤᱰᱤᱭᱳᱧ ᱵᱮᱱᱟᱣ, ᱛᱟᱦᱚᱞᱮ ᱤᱧᱟᱹᱜ ᱠᱤᱪᱷᱩ ᱜᱟᱱ ᱴᱟᱠᱟ ᱠᱟᱢᱟᱣ ᱦᱩᱭᱩᱜ ᱛᱤᱧᱟᱹ, ᱵᱟᱝᱠᱷᱟᱱ ᱫᱚ ᱩᱱᱠᱩ ᱫᱚ ᱤᱧ ᱱᱤᱭᱮ ᱛᱮᱫᱚ ᱠᱳᱱᱳ ᱯᱨᱚᱵᱞᱮᱢ ᱤᱭᱟᱹ ᱫᱚ ᱵᱟᱹᱱᱩᱜ ᱛᱟᱠᱚᱣᱟ᱾ ᱩᱱᱠᱩ ᱢᱟᱱᱮ ᱛᱤᱱᱟᱹᱜ ᱤᱧ ᱯᱟᱜᱚᱞ ᱯᱟᱱᱛᱮᱭᱟ, ᱤᱱᱟᱹᱜ ᱜᱮ ᱩᱱᱠᱩᱣᱟᱜ ᱠᱚᱱᱴᱮᱱᱴ ᱦᱩᱭᱩᱜ ᱛᱟᱠᱚᱣᱟ᱾ ᱠᱤᱱᱛᱩ ᱱᱤᱭᱟᱹ ᱡᱤᱱᱤᱥ ᱜᱮ ᱟᱹᱛᱩ ᱨᱮᱱ ᱦᱚᱲ ᱥᱮ ᱢᱟᱱᱮ ᱡᱟᱦᱟᱸᱭ ᱟᱹᱛᱩ ᱨᱮᱱ ᱦᱚᱲ ᱫᱚ ᱵᱟᱹᱧ ᱢᱮᱱᱟ, ᱢᱟᱱᱮ ᱫᱩᱱᱤᱭᱟᱹ ᱨᱮᱱ ᱦᱚᱲ ᱫᱚ ᱱᱤᱭᱟᱹ ᱫᱚ ᱠᱳᱱᱳ ᱤᱭᱟᱹ ᱫᱚ ᱵᱟᱹᱱᱩᱜ ᱛᱟᱠᱚᱣᱟ᱾ ᱛᱚ ᱦᱚᱸᱜᱼᱚ ᱱᱤᱭᱟᱹ ᱠᱟᱱ ᱜᱮᱭᱟ ᱠᱟᱛᱷᱟ ᱫᱚ᱾ ᱵᱷᱟᱹᱭ, ᱤᱧᱟᱹᱜ ᱤᱭᱟᱹ ᱠᱟᱱᱟ, ᱤᱧ ᱢᱟᱛᱚ ᱢᱤᱫᱴᱮᱡ ᱛᱷᱟᱹᱨᱤ ᱫᱟᱠᱟ ᱦᱚᱸ ᱚᱠᱚᱭ ᱵᱟᱭ ᱟᱹᱜᱩ ᱦᱚᱴᱚ ᱠᱟᱱᱟ᱾ ᱤᱧ ᱦᱚᱸ ᱚᱱᱮ ᱤᱱᱟᱹᱜ ᱫᱷᱟᱹᱵᱤᱡ ᱤᱧ ᱯᱟᱲᱦᱟᱣ ᱱᱟᱹᱧ, ᱥᱮ ᱚᱠᱟ ᱡᱟᱭᱜᱟ ᱨᱮ ᱤᱧ ᱢᱤᱱᱟᱹᱧᱟ, ᱚᱱᱟ ᱡᱟᱭᱜᱟ ᱨᱮᱢᱟ ᱠᱷᱟᱹᱞᱤ ᱤᱧ ᱨᱮᱱ ᱚᱲᱟᱜ ᱦᱚᱲᱟᱜ ᱜᱮᱛᱚ ᱛᱤ ᱢᱮᱱᱟᱜᱼᱟ, ᱚᱱᱟ ᱟᱹᱛᱩ ᱦᱚᱲᱟᱜ ᱫᱚ ᱠᱳᱱᱳ ᱛᱤ ᱦᱚᱸ ᱵᱟᱹᱱᱩᱜᱼᱟ᱾ ᱟᱨ ᱩᱱᱤ ᱫᱷᱟᱹᱢᱲᱩ ᱠᱚᱲᱟ ᱞᱮᱠᱟ ᱢᱚᱴᱟ ᱥᱟᱹᱨᱩᱜᱼᱟ, ᱠᱳᱱᱳ ᱛᱤ ᱫᱚ ᱵᱟᱹᱱᱩᱜᱼᱟ, ᱠᱷᱩᱫ ᱟᱡ ᱟᱱᱯᱟᱲ ᱜᱟᱣᱟᱨ ᱜᱮᱭᱟᱭ᱾ ᱛᱚ ᱩᱱᱤ ᱫᱚ ᱪᱮᱫ ᱮ ᱪᱮᱠᱟᱭᱟ? ᱟᱠᱚᱨᱮᱱ ᱜᱚᱜᱚ ᱵᱟᱵᱟ ᱠᱚ ᱚᱴᱟᱝ ᱠᱟᱛᱮ ᱱᱩᱭ ᱠᱚᱲᱟ ᱜᱤᱫᱽᱨᱟᱹ ᱚᱲᱟᱜ ᱨᱮ ᱵᱟᱭ ᱛᱟᱦᱮᱱ ᱠᱟᱱᱟ ᱛᱚ, ᱩᱱᱤ ᱱᱟᱹᱭᱦᱟᱹᱨ ᱨᱮ ᱢᱮᱱᱟᱭᱟ ᱩᱱᱤ ᱠᱚᱲᱟ ᱜᱤᱫᱽᱨᱟᱹ᱾ ᱛᱚ ᱚᱱᱟ ᱦᱚᱸ ᱰᱮᱴ ᱮᱢᱚᱱ ᱠᱚᱲᱟ ᱜᱤᱫᱽᱨᱟᱹ ᱠᱟᱱᱟᱭ, ᱡᱟᱹᱥᱛᱤ ᱵᱟᱭ ᱞᱟᱹᱴᱩᱣᱟ, 21 ᱥᱟᱞ ᱥᱮ 22 ᱥᱟᱞ ᱨᱮᱱ ᱠᱚᱲᱟ ᱜᱤᱫᱽᱨᱟᱹ ᱠᱟᱱᱟᱭ᱾ ᱩᱱᱤ ᱫᱚ ᱛᱤᱱᱟᱹᱜ ᱢᱟᱨᱟᱝ ᱮ ᱦᱟᱨᱟᱜᱼᱟ? ᱟᱪᱪᱷᱟ, ᱴᱷᱤᱠ ᱜᱮᱭᱟ, ᱩᱱᱤᱭᱟᱜ ᱠᱟᱛᱷᱟ ᱫᱚ ᱦᱟᱸᱜ ᱵᱟᱞᱟᱝ ᱥᱟᱵ ᱨᱟᱠᱟᱵ ᱜᱚᱫᱟ᱾ ᱟᱨ ᱩᱱᱤ ᱵᱟᱝ, ᱡᱟᱦᱟᱸᱭ ᱵᱟᱝ, ᱤᱧ ᱤᱱᱴᱟᱨᱮᱥᱴᱮᱰ ᱦᱚᱸ ᱵᱟᱹᱱᱩᱧᱟ ᱤᱧ ᱫᱚ᱾ ᱦᱳᱭ, ᱩᱱᱤ ᱚᱱᱟ ᱡᱟᱦᱟᱸᱭ ᱥᱚᱢᱚᱭ ᱥᱟᱶ ᱥᱟᱶᱛᱮ ᱚᱱᱟ ᱫᱚ ᱯᱟᱨᱚᱢᱚᱜᱼᱟ, ᱚᱱᱟ ᱫᱚ ᱡᱚᱛᱚ ᱴᱷᱤᱠᱚᱜᱼᱟ᱾ ᱮᱭ ᱛᱚ ᱢᱟᱱᱮ ᱠᱤᱪᱷᱩ ᱫᱤᱱ ᱱᱚᱜᱼᱚᱭ ᱦᱚᱞᱟ ᱢᱟᱫᱷᱮᱨ ᱞᱮ ᱵᱚᱭᱦᱟ ᱠᱩᱲᱤ ᱠᱚᱲᱟ ᱞᱮ ᱡᱷᱚᱜᱽᱲᱟᱣ ᱠᱟᱱᱟ, ᱟᱫᱚ ᱥᱚᱢᱚᱭ ᱥᱟᱶ ᱥᱟᱶᱛᱮ ᱡᱚᱛᱚ ᱜᱮ ᱪᱟᱵᱟᱜᱼᱟ᱾ ᱚᱱᱟ ᱞᱟᱹᱜᱤᱫ ᱛᱮᱫᱚ ᱠᱳᱱᱳ ᱨᱟᱹᱜᱤ ᱟᱹᱲᱤᱥ ᱫᱚ ᱵᱟᱹᱱᱩᱜᱼᱟ᱾ ᱠᱤᱱᱛᱩ ᱨᱳᱥᱴᱟᱨ ᱠᱚᱠᱚ ᱧᱟᱢ ᱠᱮᱜᱼᱟ ᱠᱚ ᱢᱤᱫᱴᱮᱱ ᱴᱚᱯᱤᱠ, ᱢᱟᱥᱟᱞᱟᱫᱟᱨ ᱱᱚᱣᱟ ᱯᱟᱜᱽᱞᱤ ᱠᱩᱲᱤ, ᱳᱦᱳ᱾ ᱠᱟᱨᱚᱱ ᱨᱳᱥᱴᱟᱨ ᱠᱚᱫᱚ ᱤᱧ ᱪᱮᱛᱟᱱ ᱨᱮ ᱨᱟᱹᱜᱤ ᱟᱹᱲᱤᱥ ᱢᱮᱱᱟᱜ ᱛᱟᱠᱚᱣᱟ, ᱠᱟᱨᱚᱱ ᱟᱠᱚ ᱡᱮ ᱤᱧᱤᱧ ᱨᱚᱲ ᱯᱟᱨᱚᱢ ᱠᱚᱣᱟ ᱵᱟᱝ, ᱢᱟᱱᱮ ᱤᱧ ᱥᱟᱛᱮ ᱡᱮ ᱚᱱᱟ ᱞᱮᱭᱟᱨ ᱵᱟᱠᱚ ᱧᱟᱢᱟ, ᱚᱱᱟ ᱨᱮᱱᱟᱜ ᱞᱟᱹᱜᱤᱫ ᱛᱮ ᱩᱱᱠᱩ ᱠᱚ ᱥᱩᱡᱳᱜᱽ ᱠᱚ ᱧᱟᱢᱟ, ᱪᱤᱠᱟᱹᱛᱮ ᱱᱩᱭ ᱤᱡᱽᱡᱚᱛ ᱟᱵᱚ ᱵᱚᱱ ᱞᱟᱛᱟᱨ ᱥᱮᱫ ᱵᱚᱱ ᱫᱟᱵᱟᱣ ᱫᱟᱲᱮᱭᱟᱜᱼᱟ, ᱱᱤᱭᱟᱹ ᱠᱟᱱ ᱜᱮᱭᱟ ᱯᱷᱮᱠᱴ ᱫᱚ᱾ ᱟᱨ ᱴᱷᱤᱠ ᱜᱮᱭᱟ, ᱤᱧ ᱠᱷᱟᱹᱛᱤᱨ ᱛᱮ ᱯᱟᱭᱥᱟ ᱠᱚ ᱠᱟᱢᱟᱣᱮᱫᱟ, ᱱᱟᱯᱟᱭ ᱠᱟᱛᱷᱟ ᱠᱟᱱᱟ, ᱡᱮ ᱢᱮᱱ ᱥᱟᱱᱟᱭᱮᱫ ᱠᱚᱣᱟ ᱢᱮᱱᱛᱮ, ᱤᱧ ᱫᱚ ᱱᱤᱭᱟᱹ ᱠᱚ ᱵᱮᱯᱟᱨ ᱫᱚ ᱵᱷᱤᱰᱤᱭᱳ ᱫᱚ ᱵᱟᱹᱧ ᱵᱮᱱᱟᱣᱟ ᱤᱧ ᱫᱚ᱾ ᱦᱚᱸ, ᱟᱫᱚ ᱵᱤᱴᱤ, ᱱᱚᱜᱼᱚᱭ ᱡᱮ ᱱᱟᱦᱟᱜ ᱨᱳᱥᱴᱟᱨ ᱠᱚ ᱥᱟᱞᱟᱜ ᱟᱯᱮ ᱟᱢᱟᱜ ᱵᱷᱤᱰᱤᱭᱳ ᱨᱮ ᱡᱟᱦᱟᱸ ᱠᱚ ᱢᱮᱱᱮᱫ ᱟᱨ ᱟᱠᱚᱣᱟᱜ ᱵᱷᱤᱰᱤᱭᱳ ᱨᱮ ᱟᱢᱮᱢ ᱢᱮᱱᱮᱫ, ᱟᱫᱚ ᱱᱚᱣᱟ ᱠᱚᱫᱚ ᱟᱯᱮ ᱢᱟ ᱦᱟᱸᱜ ᱢᱮᱱᱟᱜ ᱟᱠᱟᱫ ᱡᱟᱦᱟᱸ ᱠᱚᱱᱴᱮᱱᱴ ᱯᱮ ᱯᱟᱱᱛᱮᱭᱮᱫ ᱜᱮ ᱛᱟᱵᱚᱱᱟ, ᱟᱫᱚ ᱱᱚᱣᱟ ᱛᱟᱞᱟᱨᱮ ᱟᱯᱮ ᱯᱷᱳᱱ ᱯᱷᱟᱱ ᱥᱟᱹᱜᱟᱹᱭ ᱠᱚᱫᱚ ᱦᱟᱸᱜ ᱛᱟᱣ ᱛᱟᱦᱮᱱ ᱫᱚ ᱛᱟᱦᱮᱱ ᱠᱟᱱ ᱜᱮᱭᱟ? ᱪᱮᱫᱟᱜ ᱵᱟᱝ ᱛᱟᱦᱮᱱᱟ? ᱡᱚᱛᱚ ᱦᱚᱲ ᱥᱟᱞᱟᱜ ᱥᱟᱹᱜᱟᱹᱭ ᱢᱮᱱᱟᱜ ᱛᱟᱞᱮᱭᱟ᱾ ᱡᱚᱛᱚ ᱦᱚᱲ ᱥᱟᱞᱟᱜ ᱥᱟᱹᱜᱟᱹᱭ ᱢᱮᱱᱟᱜ ᱛᱟᱞᱮᱭᱟ᱾ ᱠᱷᱟᱹᱞᱤ ᱡᱟᱦᱟᱸ ᱞᱮᱠᱟᱛᱮ ᱡᱮᱴᱟ ᱤᱧᱟᱹᱜ ᱢᱮᱱᱴᱟᱞᱤᱴᱤ ᱨᱮᱱᱟᱜ, ᱢᱟᱱᱮ ᱩᱱᱠᱩ ᱫᱚᱠᱚ ᱵᱟᱭᱨᱮ ᱜᱮᱭᱟ ᱠᱚ, ᱵᱟᱨᱭᱟ ᱟᱹᱰᱤ ᱢᱚᱡᱽ ᱛᱮᱜᱮ ᱵᱮᱱ ᱵᱟᱲᱟᱭᱟ, ᱵᱟᱨᱭᱟ᱾ ᱩᱱᱠᱤᱱ ᱫᱚ ᱤᱧ ᱫᱚ ᱵᱟᱹᱧ ᱠᱩᱥᱤᱭᱟᱠᱤᱱᱟ, ᱩᱱᱠᱤᱱᱟᱜ ᱜᱩᱱᱟᱹᱱ ᱪᱤᱱᱛᱟᱹ ᱵᱟᱹᱧ ᱠᱩᱥᱤᱭᱟᱜᱼᱟ ᱥᱮ, ᱚᱱᱟᱛᱮ ᱤᱧ ᱫᱚ ᱩᱱᱠᱩ ᱥᱟᱞᱟᱜ ᱫᱚ, ᱩᱱᱠᱤᱱ ᱥᱟᱞᱟᱜ ᱫᱚ ᱤᱧ ᱫᱚ ᱢᱟᱱᱮ ᱠᱚᱱᱴᱮᱠᱴ ᱫᱚ, ᱱᱟᱢᱵᱟᱨ ᱫᱚ ᱢᱮᱱᱟᱜ ᱜᱮᱭᱟ, ᱠᱤᱱᱛᱩ ᱵᱟᱹᱧ ᱠᱚᱱᱴᱮᱠᱟ ᱚᱱᱠᱟ ᱫᱚ᱾ ᱟᱨ ᱩᱞᱴᱟᱹ ᱯᱟᱞᱴᱟ ᱡᱮᱴᱟ ᱥᱟᱹᱨᱤᱱᱟᱜ ᱠᱟᱛᱷᱟ ᱵᱟᱝ ᱠᱟᱱᱟ, ᱚᱱᱠᱟᱱᱟᱜ ᱡᱤᱱᱤᱥ ᱜᱮ ᱴᱷᱚᱠ ᱱᱟᱢᱵᱟᱨ 1 ᱱᱟᱢᱵᱟᱨ ᱠᱟᱱᱟ ᱠᱤᱱ᱾ ᱛᱚ ᱚᱱᱠᱟᱱᱟᱜ ᱛᱮ ᱤᱧ ᱫᱚ ᱩᱱᱠᱤᱱ ᱥᱟᱞᱟᱜ ᱫᱚ ᱠᱳᱱᱳ ᱵᱟᱫ ᱵᱟᱹᱠᱤ ᱡᱮᱴᱟ ᱨᱳᱥᱴᱟᱨ ᱢᱮᱱᱟᱜ ᱠᱚᱣᱟ ᱤᱭᱩᱴᱤᱭᱩᱵ ᱨᱮ ᱠᱤᱝᱵᱟ ᱯᱷᱮᱥᱵᱩᱠ ᱨᱮ, ᱡᱚᱛᱚ ᱦᱚᱲ ᱥᱟᱞᱟᱜ ᱜᱮ, ᱢᱟᱱᱮ ᱯᱨᱟᱭ ᱯᱨᱟᱭ ᱦᱚᱲ ᱞᱮᱠᱟ ᱜᱮ ᱯᱟᱞᱮ, ᱢᱟᱱᱮ ᱞᱟᱹᱴᱩ ᱨᱳᱥᱴᱟᱨ ᱠᱚ, ᱩᱱᱠᱩ ᱥᱟᱞᱟᱜ ᱫᱚ ᱠᱚᱱᱴᱮᱠᱴ ᱢᱮᱱᱟᱜ ᱛᱟᱠᱚᱣᱟ, ᱩᱱᱠᱩ ᱠᱟᱹᱴᱤᱡ ᱠᱟᱹᱴᱤᱡ ᱧᱚᱜ ᱠᱚᱫᱚ ᱵᱟᱹᱱᱩᱜᱼᱟ᱾ ᱦᱳᱭ, ᱟᱫᱚ ᱱᱚᱜᱼᱚᱭ ᱱᱟᱦᱟᱜ ᱧᱮᱞ ᱢᱟ ᱧᱮᱞᱚᱜ ᱠᱟᱱ ᱜᱮᱭᱟ, ᱟᱸᱡᱚᱢ ᱦᱚᱸ ᱟᱸᱡᱚᱢᱚᱜ ᱠᱟᱱ ᱜᱮᱭᱟ, ᱟᱸᱡᱚᱢ ᱟᱨ ᱧᱮᱞ ᱠᱟᱛᱮ ᱦᱚᱸ ᱱᱟᱦᱟᱜ ᱵᱮᱥ ᱵᱟᱝ ᱵᱩᱡᱷᱟᱹᱜᱼᱟ᱾ ᱛᱮᱦᱮᱧ ᱡᱩᱫᱤ ᱟᱵᱚ ᱥᱟᱶᱛᱟ ᱨᱮᱱ, ᱟᱵᱚ ᱥᱚᱢᱟᱡᱽ ᱨᱮᱱ ᱠᱚᱲᱟ ᱠᱩᱲᱤ ᱜᱤᱫᱽᱨᱟᱹ ᱱᱚᱝᱠᱟᱱᱟᱜ ᱠᱟᱛᱷᱟ ᱠᱚ ᱤᱭᱩᱡᱟ ᱟᱨ ᱠᱚ ᱢᱮᱯᱮᱱᱟ, ᱮᱱᱠᱷᱟᱱ ᱢᱟ ᱱᱟᱦᱟᱜ ᱡᱚᱛᱚ ᱜᱮ ᱱᱟᱦᱟᱜ ᱠᱩᱥᱤ ᱵᱟᱝ ᱵᱩᱡᱷᱟᱹᱜᱼᱟ ᱢᱮᱱᱫᱚ᱾ ᱥᱮ ᱢᱟ, ᱮᱠᱪᱩᱭᱟᱞᱤ ᱥᱟᱹᱨᱤᱱᱟᱜ ᱠᱟᱛᱷᱟᱧ ᱢᱮᱱᱟ ᱫᱟᱫᱟ, ᱡᱮ ᱱᱤᱝᱠᱟ ᱞᱮᱝᱜᱩᱭᱮᱡᱽ ᱤᱭᱩᱡᱽ ᱫᱚ ᱮᱠᱪᱩᱭᱟᱞᱤ ᱵᱟᱝ ᱴᱷᱤᱠᱟ᱾ ᱢᱟᱱᱮ ᱡᱟᱦᱟᱸᱴᱟᱜ ᱪᱤᱠᱟᱹᱜ ᱥᱮ ᱵᱟᱝ ᱪᱤᱠᱟᱹᱜᱼᱟ, ᱠᱤᱱᱛᱩ ᱱᱮᱛᱟᱨ ᱠᱚ ᱛᱚ ᱠᱟᱹᱴᱤᱡ ᱠᱟᱹᱴᱤᱡ ᱜᱤᱫᱽᱨᱟᱹ ᱠᱤᱱᱛᱩ ᱢᱳᱵᱟᱭᱤᱞ ᱠᱚ, ᱢᱟᱱᱮ ᱯᱷᱳᱱ ᱵᱟᱝᱠᱷᱟᱱ ᱵᱟᱝ ᱪᱟᱞᱟᱜ ᱛᱟᱠᱚᱣᱟ, ᱫᱟᱠᱟ ᱡᱚᱢ ᱨᱮᱦᱚᱸ ᱯᱷᱳᱱ, ᱡᱟᱦᱟᱸ ᱨᱮᱜᱮ᱾ ᱠᱤᱱᱛᱩ ᱦᱚᱸᱜᱼᱚᱭ ᱡᱮ ᱦᱚᱴ ᱠᱟᱨᱛᱮ ᱡᱮ ᱤᱭᱩᱴᱤᱭᱩᱵ ᱨᱮ ᱥᱮ ᱯᱷᱮᱥᱵᱩᱠ ᱨᱮ ᱦᱚᱸ ᱚᱱᱠᱟ ᱞᱮᱝᱜᱩᱭᱮᱡᱽ ᱦᱮᱡ ᱮᱱᱟ, ᱛᱚ ᱮᱜᱮᱨ ᱠᱚ ᱪᱮᱫᱟ, ᱟᱫᱟᱨᱥ ᱫᱚ ᱪᱮᱫ ᱫᱚ ᱵᱟᱝ, ᱠᱤᱱᱛᱩ ᱮᱜᱮᱨ ᱠᱚ ᱪᱮᱫᱟ, ᱠᱷᱟᱹᱯᱟᱹᱨᱤᱭᱟᱹ ᱠᱚ ᱪᱮᱫᱟ ᱡᱮ ᱱᱤᱝᱠᱟ ᱱᱤᱝᱠᱟ ᱦᱚᱸᱠᱚ ᱮᱜᱮᱨᱚᱜᱼᱟ ᱢᱮᱱᱛᱮ᱾ ᱛᱚ ᱦᱚᱸᱜᱼᱚ ᱱᱤᱭᱟᱹ ᱜᱮ ᱯᱨᱚᱵᱞᱮᱢ ᱫᱚ, ᱟᱫᱟᱨᱥ ᱫᱚ ᱤᱧᱟᱹᱜ ᱫᱚ ᱵᱟᱝ ᱢᱚᱱᱮ ᱦᱩᱭᱩᱜ ᱠᱟᱱᱟ, ᱠᱤᱱᱛᱩ ᱱᱤᱭᱟᱹ ᱫᱚ ᱵᱟᱝ ᱴᱷᱤᱠᱟ ᱥᱮ᱾ ᱠᱤᱱᱛᱩ ᱚᱱᱠᱟᱱᱟᱜ ᱡᱩᱫᱤ ᱦᱚᱸ ᱠᱟᱛᱷᱟ ᱡᱩᱫᱤ ᱠᱚ ᱢᱮᱱᱟ, ᱠᱤᱱᱛᱩ ᱟᱹᱛᱩ ᱨᱮᱦᱚᱸ ᱚᱱᱠᱟ ᱟᱹᱰᱤ ᱜᱟᱱ ᱠᱤᱪᱷᱩ ᱦᱩᱭᱩᱜ ᱠᱟᱱᱟ᱾ ᱡᱮᱭᱥᱮ ᱠᱤ ᱫᱟᱫᱟ, ᱟᱢ ᱢᱟᱱᱮ ᱞᱟᱹᱭ ᱠᱟᱛᱮ ᱵᱟᱢ ᱯᱟᱹᱛᱭᱟᱹᱜᱼᱟ, ᱠᱤᱱᱛᱩ ᱟᱞᱮ ᱟᱹᱛᱩ ᱨᱮᱫᱚ ᱠᱟᱹᱴᱤᱡ ᱠᱟᱹᱴᱤᱡ ᱜᱤᱫᱽᱨᱟᱹ ᱦᱚᱸ ᱠᱤᱱᱛᱩ ᱯᱟᱹᱣᱨᱟᱹ ᱦᱟᱺᱰᱤ ᱠᱚ ᱧᱩᱭᱟ, ᱠᱤᱱᱛᱩ ᱱᱤᱭᱟᱹ ᱠᱚ ᱡᱤᱱᱤᱥ ᱫᱚ ᱵᱟᱝ ᱴᱷᱤᱠᱟ᱾ ᱠᱤᱱᱛᱩ ᱚᱸᱰᱮ ᱫᱚ ᱚᱠᱚᱭ ᱜᱮ ᱵᱟᱠᱚ ᱢᱮᱱᱟ ᱠᱤ ᱱᱤᱭᱟᱹ ᱦᱚᱸᱛᱚ ᱢᱮᱱ ᱩᱪᱤᱛ, ᱠᱟᱨᱚᱱ ᱠᱟᱹᱴᱤᱡ ᱜᱮᱭᱟᱢ, ᱱᱤᱛ ᱠᱷᱚᱱ ᱟᱢᱟᱜ ᱯᱟᱭᱥᱟ ᱛᱮ ᱦᱚᱲ ᱵᱟᱠᱚ ᱵᱮᱥᱚᱜ ᱠᱟᱱᱟ, ᱠᱤᱱᱛᱩ ᱟᱢ ᱯᱟᱭᱥᱟ ᱛᱮ ᱟᱢᱟᱜ ᱦᱚᱲᱢᱚᱢ ᱵᱟᱹᱲᱤᱡᱟ, ᱱᱤᱭᱟᱹ ᱫᱚ ᱠᱤ ᱠᱷᱟᱨᱟᱯ ᱵᱟᱝ ᱦᱩᱭᱩᱜ ᱠᱟᱱᱟ? ᱵᱟᱝᱟ, ᱱᱚᱣᱟ ᱫᱚ ᱟᱹᱰᱤ ᱱᱟᱯᱟᱭ ᱠᱟᱛᱷᱟᱢ ᱞᱟᱹᱭᱮᱜᱼᱟ᱾ ᱛᱮᱦᱮᱧ ᱡᱚᱠᱷᱚᱱ ᱥᱟᱢᱟᱝ ᱨᱮ ᱠᱟᱹᱴᱤᱡ ᱠᱟᱹᱴᱤᱡ ᱜᱤᱫᱽᱨᱟᱹ ᱠᱚ ᱧᱮᱞᱚᱜ ᱠᱟᱱᱟ, ᱦᱟᱺᱰᱤ ᱯᱟᱹᱣᱨᱟᱹ ᱠᱚ ᱧᱩᱭᱮᱫᱼᱟ, ᱟᱫᱚ ᱚᱱᱟ ᱫᱚ ᱟᱹᱛᱩ ᱦᱚᱲ ᱠᱚ ᱦᱚᱸ ᱠᱟᱹᱴᱤᱡ ᱢᱮᱱ ᱫᱚᱨᱠᱟᱨ ᱠᱟᱱᱟ᱾ ᱚᱵᱚᱥᱥᱳᱭ᱾ ᱟᱹᱛᱩ ᱦᱚᱲ ᱦᱚᱸ ᱢᱮᱱ ᱫᱚᱨᱠᱟᱨ ᱠᱟᱱᱟ᱾ ᱟᱨ ᱮᱴᱟᱜ ᱦᱚᱲᱤᱡ ᱜᱤᱫᱽᱨᱟᱹ ᱠᱟᱱᱟᱭ ᱢᱮᱱᱛᱮ ᱟᱞᱚᱢ ᱢᱮᱱᱟ ᱡᱮ ᱦᱟᱯᱮ ᱧᱩ ᱦᱚᱪᱚᱣᱟᱱᱮ ᱡᱟᱦᱟᱸᱭᱮᱱ ᱜᱮ, ᱚᱱᱟ ᱫᱚ ᱵᱟᱹᱲᱤᱡ ᱜᱮᱭᱟ᱾ ᱛᱮᱦᱮᱧ ᱫᱚ ᱟᱢᱮᱢ ᱧᱮᱞᱮ ᱠᱟᱱᱟ, ᱮᱴᱟᱜ ᱦᱚᱲᱤᱡ ᱜᱤᱫᱽᱨᱟᱹ ᱦᱚᱸ ᱢᱟᱱᱟ ᱫᱚᱨᱠᱟᱨᱚᱜ ᱠᱟᱱ ᱜᱮᱭᱟ᱾ ᱵᱟᱠᱷᱟᱱ ᱩᱱᱤ ᱮᱴᱟᱜ ᱦᱚᱲᱤᱡ ᱜᱤᱫᱽᱨᱟᱹ ᱡᱩᱫᱤ ᱥᱚᱠᱛᱚᱭ ᱵᱷᱩᱛᱟᱹᱲ ᱮᱱᱟ, ᱵᱩᱞ ᱮᱱᱟᱭ, ᱢᱟᱛᱟᱲ ᱮᱱᱟᱭ, ᱟᱨ ᱩᱱᱤ ᱜᱤᱫᱽᱨᱟᱹ ᱥᱟᱞᱟᱜ ᱨᱮ ᱡᱩᱫᱤ ᱱᱤᱡᱮᱨᱤᱡ ᱜᱤᱫᱽᱨᱟᱹ ᱦᱚᱸ ᱡᱚᱴᱟᱣ ᱟᱭ, ᱮᱱᱠᱷᱟᱱ ᱚᱴᱳᱢᱮᱴᱤᱠ ᱚᱱᱠᱟᱜ ᱜᱮᱭᱟᱭ᱾ ᱟᱫᱚ ᱢᱟᱱᱟ ᱫᱟᱵᱟᱱ ᱫᱚ ᱴᱷᱤᱠ ᱜᱮᱭᱟ, ᱟᱢ ᱡᱟᱦᱟᱸ ᱡᱤᱱᱤᱥ ᱟᱹᱰᱤ ᱜᱟᱱ ᱰᱤᱯᱷᱟᱨᱮᱱᱴ, ᱢᱟᱱᱮ ᱪᱮᱧᱡᱮᱥ ᱨᱮᱱᱟᱜ ᱫᱚᱨᱠᱟᱨ ᱢᱮᱱᱟᱜᱼᱟ᱾ ᱜᱩᱱᱟᱹᱱ ᱪᱤᱱᱛᱟᱹ ᱫᱚ ᱢᱤᱫ ᱦᱚᱲ ᱫᱚ ᱵᱚᱦᱚᱜ ᱴᱷᱩᱠᱟᱹᱣ ᱴᱷᱩᱠᱟᱹᱣ ᱠᱟᱛᱮ ᱫᱚ ᱵᱟᱢ ᱢᱮᱱ ᱫᱟᱲᱮᱣᱟᱭᱟ ᱡᱮ ᱟᱢ ᱫᱚ ᱪᱮᱫ ᱢᱮ, ᱱᱤᱭᱟᱹ ᱪᱮᱫ ᱢᱮ᱾ ᱡᱚᱛᱚ ᱠᱷᱚᱱ ᱱᱟ ᱟᱡ ᱱᱤᱡᱮᱨᱟᱜ ᱢᱚᱱ ᱠᱷᱚᱡ ᱵᱟᱭ ᱠᱷᱚᱡᱚᱜ ᱠᱟᱱᱟ ᱵᱷᱟᱞᱚ ᱡᱤᱱᱤᱥ ᱦᱳᱠ ᱠᱤᱝᱵᱟ ᱵᱟᱹᱲᱤᱡ ᱡᱤᱱᱤᱥ, ᱛᱚ ᱚᱱᱟ ᱡᱤᱱᱤᱥ ᱫᱚ ᱩᱱᱤ ᱵᱷᱤᱛᱨᱤ ᱨᱮ ᱛᱤᱥ ᱠᱷᱟᱡ ᱛᱤᱥ ᱦᱚᱸ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱱᱩᱭ ᱡᱟᱦᱟᱸᱭ ᱜᱮᱠᱚ ᱢᱮᱱ ᱡᱮ ᱟᱢ ᱧᱮᱞ ᱛᱮᱠᱚ ᱪᱮᱫᱟ, ᱯᱚᱥᱤᱵᱮᱞ ᱜᱮ ᱵᱟᱝ ᱠᱟᱱᱟ᱾ ᱢᱤᱫ ᱜᱟᱱ ᱜᱮ ᱨᱤᱭᱮᱞᱤᱴᱤ, ᱚᱠᱚᱭ ᱟᱡᱛᱮ ᱢᱮᱱᱟ ᱤᱧ ᱢᱚᱡᱽ ᱡᱤᱱᱤᱥ ᱤᱧ ᱪᱮᱫᱟ, ᱛᱟᱦᱞᱮ ᱩᱱᱤ ᱢᱚᱡᱽ ᱡᱤᱱᱤᱥ ᱜᱮ ᱪᱮᱫᱟ᱾ ᱟᱨ ᱡᱩᱫᱤ ᱟᱡᱛᱮ ᱢᱮᱱᱟ ᱤᱧ ᱵᱟᱹᱲᱤᱡ ᱡᱤᱱᱤᱥ ᱤᱧ ᱪᱮᱫᱟ, ᱛᱚ ᱵᱟᱹᱲᱤᱡ ᱡᱤᱱᱤᱥ᱾ ᱛᱮᱦᱮᱧ ᱡᱩᱫᱤ ᱤᱧ ᱠᱚ ᱢᱮᱛᱟᱹᱧᱟ ᱡᱮ ᱟᱢ ᱧᱮᱞᱛᱮ ᱠᱩᱲᱤ ᱠᱚᱠᱚ ᱧᱮᱞ ᱟᱠᱚ, ᱪᱮᱫ ᱟᱠᱚ, ᱤᱧ ᱵᱷᱤᱛᱨᱤ ᱨᱮ ᱡᱮ ᱤᱱᱟᱹᱜ ᱜᱟᱱ ᱢᱚᱡᱽ ᱢᱚᱡᱽ ᱠᱳᱣᱟᱞᱤᱴᱤ ᱢᱮᱱᱟᱜᱼᱟ, ᱚᱱᱟ ᱫᱚ ᱛᱟᱦᱞᱮ ᱟᱡ ᱯᱚᱨᱡᱚᱱᱛᱚ ᱪᱮᱫᱟᱜ ᱢᱟᱱᱮ ᱵᱟᱠᱚ ᱪᱮᱫ ᱞᱮᱫᱟ? ᱱᱤᱭᱟᱹ ᱡᱟᱦᱟᱸ ᱨᱮᱱ ᱦᱚᱲ ᱜᱮ, ᱟᱞᱮ ᱟᱹᱛᱩ ᱨᱮᱱᱟᱜ ᱠᱟᱛᱷᱟ ᱦᱚᱸ ᱡᱩᱫᱤᱧ ᱢᱮᱱᱟ, ᱛᱟᱦᱞᱮ ᱤᱧ ᱵᱷᱤᱛᱨᱤ ᱨᱮ ᱡᱮ ᱤᱱᱟᱹᱜ ᱜᱟᱱ ᱥᱟᱦᱚᱥ ᱢᱮᱱᱟᱜᱼᱟ, ᱚᱞᱚᱜ ᱯᱟᱲᱦᱟᱣ ᱱᱤᱭᱮᱛᱮ ᱤᱱᱟᱹᱜ ᱜᱟᱱ ᱢᱮᱱᱟᱜᱼᱟ, ᱤᱧ ᱢᱮᱱᱟᱹᱧ ᱡᱮ ᱤᱧ ᱵᱳᱫᱤ ᱛᱟᱠᱚ ᱥᱯᱮᱥᱟᱞᱤᱧ ᱢᱮᱛᱟ ᱠᱚᱣᱟ ᱡᱮ ᱵᱳᱫᱤ, ᱟᱯᱮ ᱤᱧ ᱫᱟᱫᱟ ᱛᱟᱠᱚ, ᱟᱯᱮ ᱦᱚᱸᱯᱮ ᱠᱚᱱᱴᱨᱤᱵᱤᱭᱩᱴᱟ ᱥᱮ, ᱜᱤᱫᱽᱨᱟᱹ ᱢᱚᱡᱽ ᱛᱮ ᱯᱟᱲᱦᱟᱣ ᱦᱚᱪᱚ ᱠᱚᱯᱮ᱾ ᱡᱚᱛᱚ ᱠᱷᱚᱱ ᱞᱟᱹᱴᱩ ᱠᱟᱛᱷᱟ ᱱᱤᱭᱟᱹᱧ ᱢᱮᱱᱟ ᱡᱮ ᱜᱤᱫᱽᱨᱟᱹ ᱢᱚᱡᱽ ᱛᱮ ᱯᱟᱲᱦᱟᱣ ᱦᱚᱪᱚ ᱠᱚᱯᱮ, ᱠᱟᱨᱚᱱ ᱱᱤᱛ ᱡᱩᱫᱤ ᱵᱟᱢ ᱯᱟᱲᱦᱟᱣ ᱦᱚᱪᱚ ᱠᱚᱣᱟ, ᱠᱤᱱᱛᱩ ᱯᱚᱨᱮᱛᱮ ᱠᱤᱱᱛᱩ ᱟᱢᱟᱜ ᱜᱮ ᱠᱤᱱᱛᱩ ᱯᱨᱚᱵᱞᱮᱢ, ᱠᱟᱨᱚᱱ ᱜᱩᱱᱟᱹᱱ ᱠᱩᱲᱤ ᱜᱤᱫᱽᱨᱟᱹᱣᱟᱜ, ᱠᱚᱲᱟ ᱜᱤᱫᱽᱨᱟᱹᱣᱟᱜ ᱜᱩᱱᱟᱹᱱ ᱪᱤᱱᱛᱟᱹ ᱚᱱᱠᱟ ᱜᱮ ᱛᱟᱦᱮᱱ ᱛᱟᱠᱚᱣᱟ᱾ ᱛᱚ ᱦᱚᱸᱜᱼᱚ ᱱᱤᱭᱟᱹ ᱠᱚ ᱡᱤᱱᱤᱥ ᱢᱚᱡᱽ, ᱤᱧ ᱢᱟ ᱠᱤᱱᱛᱩ ᱚᱠᱚᱭ ᱥᱟᱛᱮ ᱡᱷᱚᱜᱽᱲᱟ ᱦᱚᱸ ᱵᱟᱹᱧ ᱡᱷᱚᱜᱽᱲᱟᱜᱼᱟ᱾ ᱛᱚ ᱱᱤᱭᱟᱹ ᱠᱚ ᱡᱤᱱᱤᱥ ᱛᱟᱦᱞᱮ ᱪᱮᱫᱟᱜ ᱵᱟᱠᱚ ᱪᱮᱫ ᱫᱟ ᱤᱧᱟᱹᱜ ᱢᱚᱡᱽ ᱢᱚᱡᱽ ᱠᱳᱣᱟᱞᱤᱴᱤ? ᱪᱮᱫᱟᱜ ᱵᱟᱹᱲᱤᱡ ᱡᱤᱱᱤᱥ ᱤᱧᱟᱹᱜ ᱫᱚᱭ ᱪᱮᱫᱟ? ᱥᱟᱹᱨᱤ ᱜᱮ ᱡᱩᱫᱤ ᱮᱜᱮᱨ ᱜᱮ ᱡᱩᱫᱤ ᱟᱨ ᱵᱟᱢ ᱠᱩᱥᱤᱭᱟᱜ ᱠᱟᱱᱟ, ᱟᱞᱚᱢ ᱧᱮᱞᱟ, that's it, ᱪᱟᱵᱟᱭᱮᱱᱟ ᱠᱤᱪᱷᱩ᱾ ᱦᱳᱭ, ᱟᱫᱚ ᱵᱤᱴᱤ, ᱱᱚᱣᱟ ᱵᱟᱝ ᱧᱮᱞ ᱨᱮᱭᱟᱜ ᱠᱟᱛᱷᱟ ᱦᱚᱸ ᱢᱤᱫᱴᱟᱝ, ᱤᱧ ᱦᱚᱸ ᱢᱤᱫᱴᱟᱝ ᱵᱷᱤᱰᱤᱭᱳᱧ ᱵᱮᱱᱟᱣ ᱞᱮᱜᱼᱟ᱾ ᱟᱫᱚ ᱡᱮ ᱨᱳᱥᱴᱟᱨ ᱠᱚ ᱱᱚᱝᱠᱟ ᱟᱹᱲᱤᱡ ᱵᱟᱹᱲᱤᱡ ᱢᱮᱱ ᱫᱚ ᱵᱟᱭ ᱴᱷᱤᱠᱚᱜᱼᱟ, ᱡᱟᱦᱟᱸ ᱫᱚ ᱢᱟᱱᱮ ᱠᱷᱟᱨᱟᱯ ᱣᱟᱨᱰ ᱱᱟᱦᱟᱜ, ᱠᱷᱟᱨᱟᱯ ᱞᱮᱝᱜᱩᱭᱮᱡᱽ, ᱚᱱᱟ ᱫᱚ ᱵᱟᱭ ᱴᱷᱤᱠᱟ᱾ ᱟᱨ ᱵᱟᱠᱷᱟᱱ ᱫᱚ ᱱᱚᱜᱼᱚᱭ ᱱᱟᱦᱟᱜ ᱠᱟᱹᱴᱤᱡ ᱠᱟᱹᱴᱤᱡ ᱜᱤᱫᱽᱨᱟᱹ ᱠᱚ ᱯᱷᱳᱱ ᱠᱚᱠᱚ ᱥᱟᱵᱮᱫ ᱜᱮᱭᱟ ᱱᱟᱦᱟᱜ, ᱮᱱᱠᱷᱟᱱ ᱚᱠᱚᱭ ᱪᱚ ᱦᱟᱸᱜ ᱪᱮᱱᱮᱞ ᱥᱟᱵᱥᱠᱨᱟᱭᱤᱵ ᱠᱟᱛᱮ ᱛᱮ ᱢᱮᱱᱟᱜ ᱟᱠᱟᱫᱮᱭᱟ, ᱴᱟᱴᱠᱟ ᱡᱩᱫᱤ ᱚᱱᱟ ᱵᱷᱤᱰᱤᱭᱳ ᱜᱮ ᱚᱛᱟ ᱧᱟᱢ ᱠᱮᱜᱼᱟ, ᱮᱱᱠᱷᱟᱱ ᱡᱟᱦᱟᱸ ᱯᱚᱨᱤᱵᱟᱨ ᱥᱟᱞᱟᱜ ᱮᱢ ᱧᱮᱞᱟ ᱥᱮ, ᱯᱚᱨᱤᱵᱟᱨ ᱢᱤᱫᱴᱟᱝ ᱥᱚᱝᱥᱟᱨ, ᱚᱱᱟ ᱫᱚ ᱛᱷᱚᱲᱟ ᱜᱟᱱ ᱫᱤᱠᱠᱟᱛ ᱫᱚ ᱫᱤᱠᱠᱟᱛ᱾ ᱮᱱᱠᱷᱟᱱ ᱱᱚᱣᱟ ᱫᱤᱠᱠᱟᱛ᱾ ᱟᱫᱚ ᱦᱚᱲ ᱠᱚ ᱢᱮᱱᱮᱜᱼᱟ, ᱤᱭᱟᱨᱯᱷᱳᱱ, ᱦᱮᱰᱯᱷᱳᱱ ᱞᱟᱜᱟᱣ ᱢᱮ, ᱜᱤᱫᱽᱨᱟᱹᱢ ᱮᱢᱟᱭᱟ, ᱚᱱᱟ ᱫᱚ ᱟᱢᱟᱜ ᱵᱷᱩᱞ ᱠᱟᱱᱟ᱾ ᱱᱤᱭᱟᱹ ᱫᱚ ᱵᱷᱩᱞ ᱠᱟᱱᱟ᱾ ᱟᱨ ᱛᱟᱨ ᱢᱤᱫᱴᱮᱱ ᱠᱟᱛᱷᱟ ᱦᱚᱧ ᱢᱮᱱᱟ, ᱟᱢ ᱪᱮᱫ ᱠᱚ ᱢᱮᱛᱟᱜᱼᱟ, ᱥᱟᱹᱨᱤᱱᱟᱜ ᱠᱟᱛᱷᱟ, ᱜᱚᱜᱚ ᱵᱟᱵᱟ ᱦᱚᱸ ᱱᱤᱭᱟᱹ ᱯᱨᱚᱵᱞᱮᱢ ᱢᱮᱱᱟᱜᱼᱟ᱾ ᱪᱮᱫ ᱯᱨᱚᱵᱞᱮᱢ? ᱱᱤᱭᱟᱹ ᱫᱚ ᱠᱟᱹᱴᱤᱡ ᱵᱚᱭᱮᱥ ᱨᱮᱫᱚ ᱯᱟᱲᱦᱟᱜ ᱨᱮᱱᱟᱜ ᱩᱢᱮᱨ ᱠᱟᱱᱟ, ᱢᱳᱵᱟᱭᱤᱞ ᱮᱢᱚᱜ ᱦᱚᱸ ᱠᱤᱱᱛᱩ ᱵᱟᱝ ᱩᱪᱤᱛᱟ᱾ ᱱᱤᱭᱟᱹ ᱦᱚᱸ ᱠᱟᱛᱷᱟ ᱠᱟᱱ ᱜᱮᱭᱟ᱾ ᱱᱤᱭᱟᱹ ᱫᱚ ᱯᱟᱲᱦᱟᱜ ᱨᱮᱱᱟᱜ ᱩᱢᱮᱨ, ᱦᱮᱸ, ᱦᱮᱸ᱾ ᱦᱳᱭ, ᱟᱫᱚ ᱵᱟᱝᱟ, ᱚᱱᱟ ᱯᱟᱲᱦᱟᱜ ᱡᱚᱠᱷᱚᱱ ᱢᱟᱢ ᱯᱟᱲᱦᱟᱣ ᱦᱚᱪᱚᱭ ᱜᱮᱭᱟ, ᱪᱮᱫ ᱦᱚᱸ ᱵᱟᱝᱟ, ᱚᱱᱠᱟ ᱥᱚᱢᱚᱭ ᱥᱚᱢᱚᱭ ᱨᱮ ᱜᱤᱫᱽᱨᱟᱹ ᱦᱚᱸᱠᱚ ᱥᱟᱵ ᱜᱚᱫ ᱜᱮᱭᱟ, ᱡᱚᱠᱷᱚᱱ ᱦᱳᱭ, ᱦᱳᱭ, ᱚᱱᱟ ᱫᱚᱠᱚ ᱥᱟᱵ ᱜᱚᱫ ᱜᱮᱭᱟ᱾ ᱦᱳᱭ, ᱯᱚᱨᱤᱵᱟᱨ ᱨᱮ ᱡᱩᱫᱤ ᱟᱢ ᱯᱮᱲᱟ ᱠᱚᱠᱚ ᱦᱮᱡ ᱟᱠᱟᱱᱟ, ᱚᱱᱠᱟ ᱯᱚᱨᱤᱵᱟᱨ ᱥᱟᱞᱟᱜ ᱮᱢ ᱧᱟᱯᱟᱢ ᱟᱠᱟᱱᱟ, ᱮᱱᱠᱷᱟᱱ ᱚᱠᱚᱭ ᱪᱚ ᱦᱟᱸᱜ ᱜᱤᱫᱽᱨᱟᱹ ᱡᱩᱫᱤ ᱚᱸᱰᱮ ᱦᱩᱰᱤᱧ ᱦᱩᱰᱤᱧ ᱢᱮᱱᱟᱭᱟ, ᱦᱮᱸ, ᱠᱟᱹᱴᱤᱡ ᱫᱷᱟᱨᱟᱭ, ᱩᱱᱤ ᱯᱷᱳᱱ ᱢᱤᱫ ᱚᱸᱰᱮ ᱥᱟᱵ ᱧᱚᱜ ᱟᱠᱟᱫᱼᱟ, ᱮᱱᱠᱷᱟᱱ ᱚᱠᱟ ᱞᱮᱠᱟᱨᱮ ᱚᱱᱟ ᱠᱞᱤᱠ ᱧᱟᱢ ᱠᱮᱫ ᱜᱮᱭᱟ, ᱚᱱᱟ ᱵᱷᱤᱰᱤᱭᱳ ᱯᱞᱮ ᱩᱛᱟᱹᱨᱮᱱ ᱜᱮᱭᱟ᱾ ᱮᱱᱠᱷᱟᱱ ᱚᱱᱮ ᱚᱱᱠᱟ ᱥᱚᱢᱚᱭ ᱨᱮ ᱱᱟᱦᱟᱜ ᱤᱧ ᱢᱮᱱᱮᱫᱼᱟ ᱡᱮ ᱮᱱᱤ ᱴᱟᱭᱤᱢ ᱯᱷᱳᱱᱮ ᱥᱟᱵ ᱠᱟᱜᱼᱟ, ᱚᱱᱟ ᱠᱟᱛᱷᱟ ᱫᱚ ᱵᱟᱹᱧ ᱢᱮᱱᱮᱫᱼᱟ, ᱡᱮ ᱩᱱ ᱡᱚᱦᱚᱜ ᱱᱚᱝᱠᱟᱱᱟᱜ ᱞᱮᱝᱜᱩᱭᱮᱡᱽ ᱡᱟᱦᱟᱸ ᱫᱚ ᱯᱷᱩᱴᱟᱹᱣ ᱜᱚᱫᱚᱜᱼᱟ ᱥᱮ, ᱮᱱᱠᱷᱟᱱ ᱡᱚᱛᱚ ᱦᱚᱲᱮᱢ ᱫᱟᱞ ᱢᱤᱫ ᱜᱚᱫᱚᱜᱼᱟ, ᱡᱟᱦᱟᱸ ᱫᱚ ᱟᱭᱳ ᱵᱟᱵᱟ, ᱟᱭᱳ ᱥᱟᱞᱟᱜ ᱮᱢ ᱛᱟᱦᱮᱱ, ᱵᱟᱵᱟ ᱥᱟᱞᱟᱜ ᱮᱢ ᱛᱟᱦᱮᱱ, ᱫᱟᱹᱭ ᱥᱟᱞᱟᱜ ᱮᱢ ᱛᱟᱦᱮᱱ, ᱵᱟᱝ ᱜᱟᱱᱚᱜ ᱥᱟᱹᱜᱟᱹᱭ ᱦᱚᱲ ᱥᱟᱞᱟᱜ ᱮᱢ ᱛᱟᱦᱮᱱ, ᱮᱱᱠᱷᱟᱱ ᱩᱱ ᱡᱚᱦᱚᱜ ᱢᱤᱫᱴᱟᱝ ᱱᱚᱣᱟ ᱡᱟᱦᱟᱸ ᱵᱟᱹᱲᱤᱡ ᱣᱟᱨᱰ ᱞᱮᱝᱜᱩᱭᱮᱡᱽ ᱠᱚ ᱱᱟᱦᱟᱜ ᱟᱸᱡᱚᱢ ᱞᱮᱱᱠᱷᱟᱱ ᱟᱹᱰᱤ ᱠᱷᱟᱨᱟᱯ ᱵᱩᱡᱷᱟᱹᱜᱼᱟ᱾ ᱟᱫᱚ ᱱᱚᱣᱟ ᱦᱤᱥᱟᱹᱵ ᱛᱮᱜᱮ ᱱᱟᱦᱟᱜ ᱤᱧ ᱫᱚ ᱨᱳᱥᱴᱟᱨ ᱠᱚᱦᱚᱸ ᱢᱤᱫᱴᱮᱱ ᱠᱟᱛᱷᱟᱧ ᱢᱮᱱᱟ, ᱤᱧ ᱮᱥᱮ ᱮᱥᱮ ᱠᱚ ᱨᱳᱥᱴ ᱠᱟᱫᱤᱧᱟ, ᱤᱧ ᱵᱟᱵᱟ ᱥᱟᱞᱟᱜ ᱦᱚᱸ ᱥᱟᱹᱜᱟᱹᱭ ᱠᱚ ᱵᱮᱱᱟᱣ ᱦᱚᱪᱚ ᱟᱠᱟᱫ ᱛᱤᱧᱟᱹ, ᱤᱱᱠᱟᱱ ᱵᱷᱟᱫᱫᱟ ᱣᱟᱞᱟ ᱨᱳᱥᱴᱟᱨ ᱦᱚᱸ ᱢᱮᱱᱟᱜ ᱠᱚᱣᱟ᱾ ᱢᱟᱱᱮ ᱛᱤᱱᱟᱹᱜ ᱵᱟᱹᱲᱤᱡ ᱟᱸᱡᱚᱢᱚᱜᱼᱟ ᱡᱮ ᱟᱢ ᱡᱟᱦᱟᱸᱭ ᱠᱤ ᱟᱡ ᱵᱟᱵᱟ ᱥᱟᱞᱟᱜ ᱜᱮ ᱥᱟᱹᱜᱟᱹᱭ ᱛᱟᱦᱮᱱ ᱛᱟᱭᱟ, ᱵᱟᱹᱲᱤᱡ ᱥᱟᱹᱜᱟᱹᱭ? ᱚᱱᱟ ᱦᱚᱸ ᱵᱟᱭ ᱛᱟᱦᱮᱱᱟ᱾ ᱛᱟᱦᱚᱞᱮ ᱪᱤᱠᱟᱹᱜᱼᱟ? ᱛᱟᱦᱚᱞᱮ ᱱᱤᱝᱠᱟ ᱦᱚᱸ ᱨᱳᱥᱴᱟᱨ ᱠᱚᱠᱚ ᱱᱤᱝᱠᱟ